ᱛᱚ ᱥᱮᱛᱟᱜ ᱵᱮᱨᱮᱫ ᱛᱚᱨᱟ ᱠᱷᱚᱱᱟᱜ ᱦᱟᱸᱜ ᱱᱚᱜᱼᱚᱭ ᱮᱦᱚᱵ ᱮᱱ ᱛᱟᱵᱚᱱᱟ ᱡᱚᱜ ᱡᱷᱟᱲ, ᱟᱨ ᱛᱮᱦᱮᱧ ᱫᱚ ᱦᱩᱭᱩᱜ ᱠᱟᱱ ᱛᱟᱵᱚᱱᱟ ᱥᱟᱠᱨᱟᱛ ᱯᱟᱨᱟᱵᱽ᱾ ᱚᱱᱟ ᱪᱤᱠᱟᱹᱛᱮ ᱥᱮᱛᱟᱜ ᱨᱮ ᱵᱮᱨᱮᱫ ᱠᱟᱛᱮ ᱡᱚᱜ ᱡᱷᱟᱲ ᱠᱚᱧ ᱪᱟᱵᱟ ᱵᱟᱲᱟ ᱠᱮᱜᱼᱟ, ᱟᱨ ᱱᱚᱜᱼᱚᱭ ᱯᱤᱸᱰᱟᱹ ᱠᱚ ᱵᱟᱨᱟᱱᱰᱟ ᱠᱚ ᱠᱟᱹᱡ ᱤᱧ ᱟᱹᱨᱩᱵ ᱵᱟᱲᱟ ᱠᱮᱜᱼᱟ᱾ ᱤᱱᱟᱹ ᱯᱚᱨᱮ ᱛᱤᱧ ᱞᱟᱹᱭᱮᱜᱼᱟ ᱠᱟᱹᱴᱤᱡ ᱫᱷᱟᱨᱟᱧ ᱜᱩᱨᱤᱡ ᱠᱟᱜ ᱜᱮ, ᱪᱮᱫᱟᱜ ᱥᱮ ᱛᱮᱦᱮᱧ ᱢᱟ ᱜᱮᱡ ᱜᱩᱨᱤᱡ ᱯᱟᱨᱪᱷᱟ ᱵᱟᱲᱟᱜ ᱟᱵᱚᱱ, ᱛᱚᱵᱮᱭᱮᱱᱟ ᱦᱟᱺᱰᱤ ᱪᱚᱰᱚᱨ ᱠᱚ ᱮᱢᱟᱱ ᱠᱚ ᱜᱟᱱᱚᱜᱼᱟ᱾ ᱛᱚ ᱥᱮᱛᱟᱜ ᱥᱮᱛᱟᱜ ᱨᱮᱜᱮ ᱱᱚᱣᱟ ᱯᱤᱸᱰᱟᱹ ᱠᱚ ᱨᱟᱪᱟ ᱠᱚ ᱡᱟᱦᱟᱱᱟᱜ ᱟᱹᱨᱩᱵ ᱨᱮᱱᱟᱜ ᱛᱟᱦᱮᱸ ᱠᱟᱱᱟ, ᱚᱠᱟ ᱥᱮᱱ ᱯᱟᱠᱟ ᱟᱠᱟᱱᱟ, ᱚᱱᱛᱮ ᱫᱚᱧ ᱟᱹᱨᱩᱵ ᱵᱟᱲᱟ ᱜᱚᱫ ᱠᱟᱜᱼᱟ᱾ ᱟᱨ ᱤᱱᱟᱹ ᱯᱚᱨᱮ ᱛᱤᱧ ᱯᱩᱨᱟᱹ ᱨᱟᱪᱟ ᱠᱚᱧ ᱜᱩᱨᱤᱡ ᱠᱮᱜᱼᱟ᱾ ᱛᱚ ᱧᱮᱞ ᱫᱟᱲᱮᱭᱟᱜ ᱠᱟᱱᱟ ᱯᱮ, ᱮᱠᱞᱟ ᱦᱚᱲ ᱛᱮᱢᱟ ᱠᱟᱹᱡ ᱥᱮᱬᱟ ᱧᱚᱜ ᱜᱮᱛᱟᱞᱮᱭᱟ ᱚᱲᱟᱜ ᱢᱟ, ᱯᱷᱤᱨ ᱥᱟᱯᱷᱟ ᱦᱩᱭᱩᱜ ᱠᱟᱱ ᱜᱮᱭᱟ᱾ ᱛᱚ ᱨᱟᱪᱟ ᱠᱚᱧ ᱜᱩᱨᱤᱡ ᱵᱟᱲᱟ ᱯᱷᱟᱨᱪᱟ ᱠᱮᱜᱼᱟ᱾ ᱤᱱᱟᱹ ᱯᱚᱨᱮᱛᱮ ᱛᱤᱱᱟᱹᱜ ᱜᱟᱱ ᱠᱟᱹᱢᱤ ᱢᱟᱧ ᱫᱮᱠᱷᱟᱣ ᱫᱟᱲᱮᱭᱟᱯᱮ ᱠᱟᱱᱟ ᱟᱨ ᱛᱤᱱᱟᱹᱜ ᱜᱟᱱ ᱢᱟ ᱵᱟᱹᱧ ᱫᱮᱠᱷᱟᱣ ᱫᱟᱲᱮᱭᱟᱯᱮ ᱠᱟᱱᱟ, ᱪᱮᱫᱟᱜ ᱥᱮ ᱥᱟᱨᱟ ᱜᱷᱟᱹᱲᱤᱡ ᱠᱮᱢᱮᱨᱟ ᱥᱟᱵ ᱠᱟᱛᱮ ᱢᱟ ᱱᱟᱦᱟᱜ ᱠᱟᱹᱢᱤ ᱢᱟ ᱵᱟᱭ ᱥᱚᱢᱵᱷᱚᱵ ᱠᱟᱱᱟ᱾ ᱚᱱᱟ ᱪᱤᱠᱟᱹ ᱛᱤᱱᱟᱹᱜ ᱤᱧ ᱫᱮᱠᱷᱟᱣ ᱫᱟᱲᱮᱭᱟᱯᱮ ᱠᱟᱱᱟ, ᱤᱱᱟᱹᱜ ᱜᱤᱧ ᱫᱮᱠᱷᱟᱣ ᱟᱯᱮ ᱠᱟᱱᱟ᱾ ᱟᱨ ᱤᱱᱟᱹ ᱯᱚᱨᱮᱛᱮ ᱩᱢ ᱯᱷᱟᱨᱪᱟᱹ ᱵᱟᱲᱟ ᱠᱟᱛᱮ ᱟᱵᱚᱣᱟᱜ ᱡᱟᱦᱟᱸ ᱛᱤᱱᱟᱹᱝ ᱱᱟᱦᱟᱜ ᱡᱚᱢ ᱨᱮᱱᱟᱜ ᱚᱱᱟ ᱠᱚ ᱵᱮᱱᱟᱣ ᱦᱩᱭᱱᱟ᱾ ᱟᱨ ᱥᱩᱠᱨᱤ ᱡᱤᱞ ᱛᱮᱦᱮᱧ ᱫᱚ ᱦᱩᱭ ᱠᱟᱱ ᱛᱟᱦᱮᱱ, ᱟᱨ ᱦᱟᱡᱵᱮᱱᱰ ᱮ ᱪᱟᱞᱟᱣ ᱞᱮᱱᱟᱭ ᱥᱩᱠᱨᱤ ᱡᱤᱞ ᱟᱹᱜᱩ᱾ ᱛᱚ ᱧᱮᱞ ᱫᱟᱲᱮᱭᱟᱭ ᱠᱟᱱᱟ ᱯᱮ, ᱢᱟᱨᱟᱝ ᱢᱚᱥᱛᱚ ᱥᱩᱠᱨᱤ ᱠᱚ ᱜᱚᱡ ᱟᱠᱟᱫᱮᱭᱟ ᱠᱚ᱾ ᱟᱨ ᱥᱩᱠᱨᱤ ᱡᱤᱞ ᱟᱹᱜᱩ ᱯᱚᱨᱮᱛᱮ ᱥᱩᱠᱨᱤ ᱡᱤᱞ ᱦᱚᱸ ᱠᱟᱹᱡ ᱵᱮᱱᱟᱣ ᱦᱩᱭᱱᱟ ᱯᱩᱨᱟᱹ ᱢᱚᱥᱟᱞᱟᱫᱟᱨ, ᱡᱮᱢᱚᱱ ᱡᱚᱢ ᱠᱚ ᱯᱩᱨᱟᱹ ᱴᱮᱥᱴᱤ ᱵᱩᱡᱷᱟᱹᱜ ᱢᱟ᱾ ᱟᱨ ᱟᱹᱰᱤ ᱫᱤᱱ ᱯᱚᱨᱮ ᱥᱩᱠᱨᱤ ᱡᱤᱞ ᱡᱚᱢ ᱦᱩᱭᱱᱟ, ᱛᱚ ᱟᱹᱰᱤ ᱥᱤᱵᱤᱞ ᱠᱟᱱ ᱛᱟᱦᱮᱱ᱾ ᱟᱫᱚ ᱥᱩᱠᱨᱤ ᱡᱤᱞ ᱯᱚᱨᱮ ᱫᱚ ᱛᱮᱦᱮᱧ ᱢᱟ ᱡᱤᱞ ᱦᱟᱹᱠᱩ ᱡᱷᱚᱛᱚᱱᱟᱜ ᱵᱚᱱ ᱡᱚᱢᱟ ᱥᱮ, ᱛᱚ ᱡᱤᱞ ᱠᱚ ᱦᱟᱹᱠᱩ ᱠᱚ ᱡᱷᱚᱛᱚᱱᱟᱜ ᱛᱮᱦᱮᱧ ᱫᱚ ᱱᱟᱦᱟᱜ ᱵᱮᱱᱟᱣ ᱦᱩᱭᱩᱜ ᱠᱟᱱᱟ᱾ ᱟᱨ ᱤᱱᱟᱹ ᱯᱚᱨᱮᱛᱮ ᱦᱟᱹᱠᱩ ᱠᱚᱦᱚᱸ ᱠᱚ ᱟᱹᱜᱩ ᱦᱩᱭᱱᱟ, ᱫᱚ ᱦᱟᱹᱠᱩ ᱠᱚᱦᱚᱸ ᱵᱮᱱᱟᱣ ᱦᱩᱭᱱᱟ᱾ ᱟᱨ ᱤᱱᱟᱹ ᱚᱠᱛᱚ ᱨᱮ ᱪᱤᱞᱤ ᱦᱮᱡ ᱮᱱᱟ ᱢᱟᱥᱮ, ᱩᱱᱠᱩ ᱫᱚ ᱵᱚᱢᱵᱮ ᱞᱟᱹᱰᱩ ᱵᱟᱞᱟ᱾ ᱟᱫᱚ ᱵᱤᱴᱤ ᱵᱚᱢᱵᱮ ᱞᱟᱹᱰᱩ ᱡᱚᱢ ᱥᱟᱱᱟᱭᱮ ᱠᱟᱱ ᱛᱟᱦᱮᱱ, ᱚᱱᱟ ᱪᱤᱠᱟᱹ ᱟᱡ ᱵᱟᱵᱟ ᱵᱚᱢᱵᱮ ᱞᱟᱹᱰᱩ ᱦᱟᱛᱟᱣ ᱟᱫᱮᱭᱟᱭ᱾ ᱟᱫᱚ ᱚᱱᱟ ᱦᱚᱸ ᱡᱚᱢ ᱠᱮᱜᱼᱟᱭ ᱩᱱᱤ ᱜᱤᱫᱽᱨᱟᱹ ᱦᱚᱸ᱾ ᱟᱨ ᱤᱱᱟᱹ ᱯᱚᱨᱮᱛᱮ ᱤᱧ ᱦᱚᱸ ᱯᱩᱨᱟᱹ ᱨᱮᱰᱤ ᱵᱟᱲᱟᱭᱮᱱ ᱛᱤᱧ ᱦᱟᱸᱜ, ᱱᱚᱜᱼᱚᱭ ᱟᱯᱮ ᱠᱚ ᱥᱟᱶ ᱠᱟᱹᱡ ᱤᱧ ᱥᱮᱭᱟᱨ ᱵᱟᱲᱟᱭᱮᱫᱼᱟ ᱤᱧᱟᱹᱜ ᱠᱟᱛᱷᱟ᱾ ᱛᱚ ᱛᱮᱦᱮᱧ ᱢᱟ ᱱᱟᱦᱟᱜ, ᱛᱮᱦᱮᱧ ᱠᱷᱚᱱᱟᱜ ᱦᱟᱺᱰᱤ ᱢᱟ ᱱᱟᱦᱟᱜ ᱪᱟᱹᱞᱩᱭᱮᱱ ᱛᱟᱵᱚᱱᱟ, ᱛᱤᱥ ᱫᱷᱟᱹᱵᱤᱡ ᱵᱟᱭ ᱪᱟᱵᱟ ᱠᱚᱜᱼᱟ ᱦᱟᱺᱰᱤ, ᱤᱱᱟᱹᱜ ᱵᱷᱳᱨ ᱢᱟ ᱱᱟᱦᱟᱜ ᱵᱤᱡᱤ ᱜᱮᱵᱚᱱ ᱛᱟᱦᱮᱱᱟ᱾ ᱛᱚ ᱠᱚᱱᱴᱤᱱᱤᱭᱩ ᱱᱚᱝᱠᱟ ᱜᱮ ᱵᱷᱤᱰᱤᱭᱳ ᱨᱮ ᱡᱚᱲᱟᱣ ᱛᱟᱦᱮᱱ ᱯᱮ᱾ ᱛᱚ ᱥᱟᱠᱨᱟᱛ ᱯᱟᱨᱟᱵᱽ ᱨᱮᱱᱟᱜ ᱵᱷᱤᱲ ᱵᱷᱤᱛᱤᱨ ᱠᱷᱚᱱᱟᱜ ᱩᱰᱩᱠ ᱵᱟᱲᱟ ᱠᱟᱛᱮ ᱱᱟᱦᱟᱜ ᱱᱚᱜᱼᱚᱭ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱰᱟᱹᱝᱨᱤ ᱱᱚᱛᱮ ᱨᱮ ᱢᱤᱫᱴᱟᱝ ᱫᱚ ᱢᱮᱱᱟᱭᱟ ᱟᱨ ᱱᱟᱛᱮ ᱨᱮ ᱟᱨ ᱢᱤᱫᱴᱟᱝ ᱢᱮᱱᱟᱭᱟ᱾ ᱟᱨ ᱱᱩᱠᱤᱱ ᱫᱚ ᱛᱮᱦᱮᱧ ᱫᱚ ᱵᱟᱞᱮ ᱪᱟᱹᱰᱭᱟᱹᱣ ᱟᱠᱟᱫ ᱠᱤᱱᱟ, ᱪᱮᱫᱟᱜ ᱥᱮ ᱯᱟᱸᱡᱟ ᱦᱚᱸ ᱥᱮᱱᱚᱜ ᱦᱩᱭᱩᱜᱼᱟ ᱱᱟᱦᱟᱜ᱾ ᱟᱨ ᱛᱮᱦᱮᱧ ᱢᱟ ᱯᱟᱨᱟᱵᱽ ᱫᱚᱥᱟᱨ ᱠᱟᱱ ᱠᱷᱟᱱ ᱵᱮᱡᱷᱟ ᱛᱩᱧ ᱠᱚ ᱦᱟᱱᱟ ᱱᱟᱣᱟ ᱯᱨᱳᱜᱨᱟᱢ ᱠᱚ ᱢᱮᱱᱟᱜᱼᱟ᱾ ᱛᱚ ᱩᱱᱠᱤᱱ ᱰᱟᱹᱝᱨᱤ ᱛᱤᱱ ᱨᱮᱢ ᱯᱟᱸᱡᱟ ᱠᱤᱱᱟ ᱟᱨ ᱛᱤᱱ ᱨᱮᱢ ᱪᱟᱞᱟᱜᱼᱟ? ᱛᱮᱦᱮᱧ ᱫᱚ ᱱᱟᱦᱟᱜ ᱱᱚᱝᱠᱟ ᱜᱮ ᱱᱟᱦᱟᱜ ᱵᱟᱨᱥᱤᱧ ᱯᱮ ᱢᱟᱦᱟ ᱢᱟ ᱱᱟᱦᱟᱜ ᱵᱷᱤᱲ ᱨᱮᱜᱮ ᱵᱚᱱ ᱛᱟᱦᱮᱱᱟ, ᱪᱮᱫᱟᱜ ᱥᱮ ᱦᱟᱺᱰᱤ ᱠᱚ ᱵᱟᱝ ᱪᱟᱵᱟᱜ ᱵᱷᱳᱨ ᱢᱟ ᱱᱟᱦᱟᱜ ᱵᱷᱤᱲ ᱢᱟ ᱵᱟᱭ ᱪᱟᱵᱟᱜ ᱜᱮ ᱛᱟᱵᱚᱱᱟ᱾ ᱟᱨ ᱤᱱᱟᱹ ᱯᱚᱨᱮ ᱢᱟ ᱱᱟᱦᱟᱜ ᱟᱨᱦᱚᱸ ᱮᱠᱡᱟᱢ ᱢᱮᱱᱟᱜ ᱛᱟᱵᱚᱱᱟ᱾ ᱛᱚ ᱟᱯᱮ ᱠᱚ ᱪᱮᱫ ᱞᱮᱠᱟ ᱯᱮ ᱯᱟᱨᱟᱵᱚᱜ ᱠᱟᱱᱟ, ᱚᱱᱟ ᱦᱚᱸ ᱱᱟᱦᱟᱜ ᱵᱟᱰᱟᱭ ᱦᱚᱪᱚᱧ ᱛᱟᱵᱚᱱ ᱯᱮ ᱠᱚᱢᱮᱱᱴ ᱛᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾